ᱫᱤᱥᱚᱢ ᱨᱮᱜᱮ ᱤᱧ ᱫᱩᱧ ᱡᱟᱱᱟᱢ ᱞᱮᱱᱟ᱾ ᱱᱟᱭᱚ ᱜᱚ, ᱵᱩᱨᱩ ᱡᱟᱱᱣᱟᱨ ᱡᱚᱛᱚᱧ ᱡᱟᱹᱨᱤ ᱞᱮᱫ ᱠᱚ᱾ ᱜᱟᱫᱟ ᱵᱟᱫᱟ᱾ ᱡᱚᱛᱚ ᱠᱚ ᱥᱟᱹᱜᱩᱱ ᱡᱚᱦᱟᱨ ᱥᱟᱶᱛᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱟᱨ ᱛᱮᱦᱮᱧᱟᱜ ᱵᱞᱚᱜ ᱫᱚ ᱟᱹᱰᱤ ᱥᱯᱮᱥᱟᱞᱚᱜᱼᱟ ᱱᱟᱦᱟᱜ᱾ ᱪᱮᱫ ᱥᱯᱮᱥᱟᱞ ᱞᱟᱹᱭ ᱢᱮ ᱛᱟᱵᱚ ᱛᱮᱦᱮᱧᱟᱜ? ᱛᱮᱦᱮᱧ ᱫᱚ ᱱᱟᱦᱟᱜ ᱯᱟᱨᱴᱤ ᱦᱚᱸ ᱯᱟᱨᱴᱤ ᱢᱟᱱᱟᱣ ᱠᱟᱱᱟ, ᱚᱱᱟ ᱥᱟᱶᱛᱮ ᱟᱞᱵᱟᱢ ᱢᱤᱫᱴᱤᱡ ᱥᱩᱴᱤᱝ ᱦᱩᱭᱩᱜ ᱠᱟᱱᱟ, ᱢᱟᱱᱮ ᱜᱨᱩᱯ ᱱᱟᱣᱟ, ᱦᱳᱭ, ᱜᱨᱩᱯ ᱵᱷᱤᱰᱤᱭᱳ ᱱᱟᱦᱟᱜ ᱱᱟᱣᱟ ᱥᱮᱨᱮᱧ ᱥᱩᱴᱤᱝᱚᱜ ᱠᱟᱱᱟ᱾ ᱟᱫᱚ ᱚᱱᱟ ᱵᱟᱠᱷᱨᱟ ᱜᱮ ᱱᱟᱦᱟᱜ ᱱᱚᱛᱮ ᱞᱳᱠᱮᱥᱚᱱ ᱫᱚ ᱱᱟᱦᱟᱜ ᱧᱮᱞ ᱞᱮᱠᱷᱟᱱ ᱫᱚᱵᱚᱱ ᱴᱷᱤᱠᱟᱹᱭᱟ᱾ ᱱᱤᱛᱚᱜ ᱫᱚ ᱱᱟᱦᱟᱜ ᱚᱱᱠᱟ ᱫᱚ ᱢᱟᱲᱟᱝ ᱫᱚ ᱵᱟᱹᱧ ᱞᱟᱹᱭ ᱟᱵᱚᱱᱟ, ᱦᱳᱭᱛᱮ ᱢᱟ ᱥᱩᱴᱤᱝ ᱵᱟᱲᱟᱭ ᱧᱚᱜ ᱞᱮᱜᱮ ᱵᱚᱱ ᱪᱮᱫ ᱞᱮᱠᱟ ᱥᱩᱴᱤᱝ ᱦᱩᱭᱩᱜ ᱠᱟᱱᱟ ᱚᱱᱟ᱾ ᱟᱨ ᱟᱢ ᱠᱷᱟᱴᱚ ᱢᱟᱪᱷᱟᱛᱮ ᱱᱟᱥᱮᱱᱟᱜ ᱠᱮᱢᱮᱨᱟᱢᱮᱱ ᱛᱟᱵᱚᱱ᱾ ᱠᱷᱟᱴᱚ ᱢᱟᱪᱷᱟᱛᱮ ᱚᱠᱟ ᱞᱮᱠᱟ ᱟᱸᱡᱚᱢᱮᱱᱟ? ᱠᱷᱟᱴᱚ ᱢᱟᱪᱷᱟᱛᱮ ᱟᱹᱵᱤᱱ ᱵᱤᱱ ᱨᱚᱲ ᱟᱸᱡᱚᱢ ᱟᱵᱚᱱᱟ᱾ ᱱᱤᱦᱟᱹᱛᱤ᱾ ᱟᱹᱰᱤ ᱥᱚᱠᱛᱚ ᱚᱠᱚᱭ ᱞᱟᱜᱟ ᱟᱠᱟᱜᱼᱟ? ᱟᱹᱪᱩᱨ ᱜᱮᱭᱟ ᱛᱟᱵᱚᱱ ᱛᱚ, ᱚᱱᱟᱛᱮ ᱱᱟᱜ ᱤᱧ ᱢᱮᱱᱮᱫᱼᱟ, ᱟᱹᱰᱤ ᱥᱚᱠᱛᱚ ᱚᱠᱚᱭ ᱞᱟᱜᱟ ᱟᱠᱟᱜᱼᱟ? ᱵᱚᱭᱦᱟ, ᱞᱟᱹᱭ ᱢᱮ ᱛᱟᱵᱚᱱ᱾ ᱛᱮᱦᱮᱧ ᱢᱟ ᱱᱟᱦᱟᱜ ᱚᱱᱠᱟ ᱢᱟ ᱱᱟᱦᱟᱜ ᱠᱮᱢᱮᱨᱟᱢᱮᱱ ᱤᱭᱟᱹ ᱯᱚᱫᱽ ᱨᱮ ᱱᱟᱦᱟᱜ ᱢᱮᱱᱟᱜ ᱟᱠᱟᱫ ᱵᱚᱱᱟ᱾ ᱟᱨ ᱢᱟᱲᱟᱝ ᱥᱮᱫ ᱟᱞᱟᱝᱟᱜ ᱪᱮᱫ ᱥᱤᱱ, ᱚᱱᱟ ᱫᱚ ᱱᱟᱦᱟᱜ ᱵᱷᱤᱰᱤᱭᱳ ᱨᱮᱜᱮ ᱵᱚᱱ ᱧᱮᱞᱟ, ᱱᱤᱛᱚᱜ ᱫᱚ ᱵᱟᱞᱟᱝ ᱞᱟᱹᱭ ᱠᱚᱣᱟ᱾ ᱳᱠᱮ᱾ ᱢᱤᱫ ᱫᱷᱟᱣ ᱢᱤᱫ ᱫᱷᱟᱣ ᱫᱚ ᱱᱟᱦᱟᱜ ᱞᱤᱧ ᱧᱮᱞᱚᱜ ᱜᱮᱭᱟ ᱱᱟᱦᱟᱜ, ᱢᱤᱫ ᱫᱷᱟᱣ ᱢᱤᱫ ᱫᱷᱟᱣ ᱱᱟᱦᱟᱜ᱾ ᱜᱚᱴᱟ ᱩᱛᱟᱹᱨ ᱱᱟᱦᱟᱜ ᱵᱟᱹᱞᱤᱧ ᱧᱮᱞᱚᱜᱼᱟ᱾ ᱢᱤᱫ ᱫᱷᱟᱣ ᱢᱤᱫ ᱫᱷᱟᱣ᱾ ᱦᱮᱸ, ᱟᱢ ᱦᱚᱸ ᱦᱤᱨᱳᱜ ᱥᱟᱱᱟᱭᱮᱫ ᱢᱮᱭᱟ? ᱡᱚᱛᱚ ᱜᱮ ᱦᱤᱨᱳ ᱜᱮ, ᱤᱧ ᱦᱚᱸ ᱦᱤᱨᱳᱜ ᱥᱟᱱᱟᱧ ᱠᱟᱱᱟ, ᱱᱩᱭ ᱦᱚᱸ ᱦᱤᱨᱳᱜ ᱥᱟᱱᱟᱭᱮ ᱠᱟᱱᱟ᱾ ᱠᱮᱢᱨᱟ ᱠᱚ ᱨᱮᱰᱤᱭᱮᱱᱟ ᱛᱟᱵᱚᱱ, ᱟᱨ ᱱᱚᱛᱮ ᱨᱮ ᱟᱨᱴᱤᱥᱴ ᱠᱚ ᱢᱮᱱᱟᱜ ᱠᱚ ᱛᱟᱵᱚᱱ, ᱡᱚᱛᱚ ᱜᱮ ᱱᱟᱦᱟᱜ, ᱡᱚᱛᱚ ᱜᱮ ᱟᱨᱴᱤᱥᱴ ᱫᱚ᱾ ᱟᱨ ᱞᱳᱠᱮᱥᱚᱱ ᱫᱚ ᱱᱟᱦᱟᱜ ᱢᱩᱪᱟᱹᱫ ᱨᱤᱧ ᱞᱟᱹᱭ ᱟᱵᱚᱱᱟ, ᱱᱤᱛᱚᱜ ᱫᱚ ᱱᱟᱦᱟᱜ ᱵᱟᱝ᱾ ᱯᱮᱱᱴᱤᱝ ᱠᱚ ᱪᱟᱹᱞᱩ ᱟᱠᱟᱱᱟ ᱱᱚᱛᱮ᱾ ᱚ, ᱯᱮᱱᱴᱤᱝ ᱫᱚ ᱵᱟᱝ ᱠᱟᱱᱟ, ᱤᱭᱟᱹ ᱠᱟᱱᱟ ᱚᱱᱟ ᱫᱚ, ᱯᱷᱮᱥ ᱣᱟᱥ᱾ ᱯᱷᱮᱥ ᱣᱟᱥ ᱮᱫ ᱛᱟᱵᱚᱱ᱾ ᱟᱵᱚ ᱦᱚᱸᱵᱚᱱ ᱰᱨᱮᱥᱤᱝ ᱵᱟᱲᱟ ᱧᱚᱜ ᱞᱮᱱᱜᱮ, ᱟᱫᱚ ᱵᱚᱱ ᱮᱦᱚᱵ ᱩᱛᱟᱹᱨᱟ᱾ ᱡᱟᱹᱥᱛᱤ ᱴᱟᱭᱤᱢ ᱵᱟᱹᱱᱩᱜᱼᱟ, ᱴᱟᱭᱤᱢ ᱦᱩᱭᱩᱜ ᱠᱟᱱᱟ ᱱᱤᱛᱚᱜ 3:30 ᱵᱟᱡᱟᱜ ᱠᱟᱱᱟ, ᱚᱱᱟ ᱦᱤᱥᱟᱹᱵ ᱛᱮ ᱱᱟᱦᱟᱜ ᱞᱚᱜᱚᱱ ᱫᱷᱟᱨᱟ ᱜᱚᱫᱟ ᱵᱚᱱ᱾ ᱡᱚᱛᱚ ᱵᱚᱱ ᱦᱮᱡ ᱥᱮᱴᱮᱨ ᱟᱠᱟᱱᱟ ᱟᱨ ᱱᱚᱰᱮ ᱱᱟᱦᱟᱜ ᱠᱤᱪᱷᱩ ᱜᱟᱱ ᱥᱚᱴᱥ ᱵᱚᱱ ᱤᱫᱤ ᱧᱚᱜᱟ᱾ ᱳᱠᱮ, ᱨᱮᱰᱤ ᱱᱟᱵᱚᱱ? ᱪᱚᱞᱚ, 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 ᱴᱟᱭᱤᱢ ᱵᱟᱹᱱᱩᱜ᱾ ᱠᱷᱮᱞᱟ ᱥᱟᱨ ᱛᱟᱹᱠᱤᱱ ᱦᱚᱸ ᱱᱟᱦᱟᱜ ᱠᱤᱱ ᱥᱮᱴᱮᱨ ᱟᱠᱟᱱᱟ᱾ ᱟᱫᱚ ᱩᱱᱠᱤᱱ ᱦᱚᱸ ᱱᱚᱣᱟ ᱥᱴᱮᱡᱽ ᱛᱟᱞᱟ ᱛᱮᱜᱮ ᱵᱚᱱ ᱟᱫᱮᱨ ᱠᱷᱟᱹᱲᱮᱫ ᱠᱤᱱᱟ᱾ ᱪᱚᱞᱚ, ᱳᱠᱮ, ᱪᱚᱞᱚ, ᱪᱚᱞᱚ᱾ ᱦᱩᱭᱱᱟ, ᱦᱩᱭᱱᱟ, ᱤᱱᱟᱹᱜ ᱜᱮ᱾ ᱡᱚᱛᱚ ᱥᱚᱴ ᱵᱚᱱ ᱤᱫᱤ ᱠᱮᱜᱼᱟ ᱱᱚᱰᱮᱱᱟᱜ ᱦᱚᱸ᱾ ᱟᱨ ᱱᱤᱛᱚᱜ ᱫᱚ ᱠᱤᱪᱷᱤ ᱜᱟᱱ ᱦᱮᱞᱳ, ᱦᱟᱭ᱾ ᱯᱩᱨᱟᱹ ᱢᱟᱥᱛ ᱦᱩᱭᱱᱟ ᱛᱮᱦᱮᱧᱟᱜ ᱡᱟᱦᱟᱸ ᱦᱩᱭ ᱠᱟᱱᱟ ᱥᱮ, ᱟᱹᱰᱤ ᱢᱟᱥᱛ ᱦᱩᱭ ᱠᱟᱱᱟ᱾ ᱛᱮᱦᱮᱧ ᱫᱚ ᱦᱮᱡ ᱠᱟᱱᱟᱞᱮ ᱟᱵᱚ ᱟᱹᱥᱩᱨ ᱜᱷᱟᱹᱴᱤ ᱨᱮ᱾ ᱟᱹᱥᱩᱨ ᱜᱷᱟᱹᱴᱤ ᱢᱮᱱᱛᱮ ᱡᱚᱲᱚ ᱯᱨᱚᱯᱟᱛ ᱟᱹᱥᱩᱨ ᱜᱷᱟᱹᱴᱤ, ᱢᱟᱱᱮ ᱫᱟᱜ ᱡᱟᱦᱟᱸ ᱨᱮ ᱡᱚᱨᱚᱜᱼᱟ ᱚᱸᱰᱮ᱾ ᱪᱚᱞᱚ, ᱵᱟᱭ ᱵᱟᱭ᱾ ᱛᱚᱵᱮ ᱡᱟᱦᱟᱸ ᱛᱤᱱᱟᱹᱜ ᱥᱤᱱ ᱛᱟᱵᱚᱱ ᱛᱟᱦᱮᱸ ᱞᱮᱱᱟ, ᱡᱚᱛᱚ ᱵᱚᱱ ᱤᱫᱤ ᱪᱟᱵᱟ ᱟᱠᱟᱜᱼᱟ᱾ ᱟᱨ ᱠᱤᱪᱷᱤ ᱜᱟᱱ ᱡᱚᱢ ᱧᱩ ᱵᱮᱵᱚᱥᱛᱷᱟ ᱞᱟᱱᱟ ᱛᱟᱦᱮᱸ ᱫᱚ ᱱᱚᱰᱮ, ᱟᱫᱚ ᱟᱹᱣᱨᱤ ᱱᱟᱜ ᱤᱥᱤᱱᱚᱜ ᱛᱟᱵᱚᱱ, ᱚᱱᱟ ᱠᱚᱵᱚᱱ ᱤᱥᱤᱱ ᱞᱮᱜᱮ᱾ ᱟᱵᱚᱨᱮᱱ ᱴᱤᱢ ᱫᱚ ᱱᱤᱱᱟᱹᱜ ᱜᱮᱠᱚ ᱥᱟᱹᱢᱤᱞ ᱞᱮᱱᱟ, ᱡᱟᱦᱟᱸ ᱠᱤ ᱱᱚᱣᱟ ᱥᱚᱴ ᱫᱚ ᱱᱟᱜ ᱠᱚᱲᱟ ᱦᱟᱜ ᱜᱮ ᱛᱟᱦᱮᱸ ᱞᱮᱱᱟ ᱛᱟᱦᱮᱸᱫ᱾ ᱟᱵᱚᱨᱮᱱ ᱴᱤᱢ ᱫᱚ ᱱᱤᱱᱟᱹᱜ ᱜᱮᱠᱚ ᱛᱟᱦᱮᱸ ᱞᱮᱱᱟ, ᱟᱨ ᱱᱚᱣᱟ ᱵᱷᱤᱰᱤᱭᱳ ᱫᱚ ᱱᱟᱜ ᱠᱮᱵᱚᱞ ᱠᱚᱲᱟ ᱦᱟᱜ ᱜᱮ ᱛᱟᱦᱮᱸ ᱞᱮᱱᱟ ᱛᱟᱦᱮᱸ ᱫᱚ᱾ ᱚᱱᱟ ᱤᱫᱤ ᱛᱮ ᱱᱟᱜ ᱠᱚᱲᱟ ᱜᱮ ᱦᱟᱜ ᱥᱤᱱ ᱜᱮ ᱛᱟᱦᱮᱸ ᱞᱮᱱᱟ᱾ ᱱᱚᱜᱼᱚ ᱱᱚᱝᱠᱟ ᱱᱤᱛᱚᱜ ᱵᱟᱹᱠᱤ ᱛᱟᱦᱮᱸᱭᱮᱱᱟ ᱡᱚᱢ ᱧᱩ ᱨᱮᱱᱟᱜ, ᱟᱨ ᱡᱚᱢ ᱧᱩ ᱞᱮᱜᱮ ᱵᱚᱱ, ᱤᱱᱟᱹ ᱯᱚᱨᱮ ᱱᱟᱜ ᱚᱸᱰᱮ ᱜᱮᱵᱚᱱ ᱠᱟᱛᱷᱟᱜᱼᱟ᱾ ᱯᱷᱟᱹᱜᱩ ᱫᱟ, ᱞᱟᱹᱭᱟᱢ ᱪᱮᱫ ᱠᱚ? ᱟᱨ ᱪᱮᱫ ᱞᱮᱠᱟ ᱵᱩᱡᱷᱟᱹᱣᱮᱱᱟ ᱥᱩᱴᱤᱝ? ᱟᱹᱰᱤ ᱦᱤᱴ᱾ ᱫᱟᱜ ᱛᱟᱞᱟᱨᱮ᱾ ᱫᱟᱜ ᱨᱮ ᱡᱩᱰᱩ ᱵᱩᱰᱩ᱾ ᱵᱩᱨᱩ ᱫᱤᱥᱚᱢ ᱨᱮᱜᱮ ᱤᱧ ᱫᱩᱧ ᱡᱟᱱᱟᱢ ᱞᱮᱱᱟ ᱱᱟᱭᱚ ᱜᱚ᱾ ᱵᱩᱨᱩ ᱡᱟᱱᱣᱟᱨ ᱡᱚᱛᱚᱧ ᱡᱟᱹᱨᱤ ᱞᱮᱫ ᱠᱚ᱾ ᱠᱟᱫᱟ ᱵᱟᱫᱟ᱾ ᱱᱟᱭᱚ ᱜᱚ᱾ ᱵᱩᱨᱩ ᱡᱟᱱᱣᱟᱨ ᱡᱚᱛᱚᱧ ᱡᱟᱹᱨᱤ ᱞᱮᱫ ᱠᱚ᱾ ᱨᱟᱹᱥᱤ ᱟᱹᱛᱩ ᱨᱮᱜᱮ ᱤᱧ ᱫᱩᱧ ᱦᱟᱨᱟ ᱞᱮᱱᱟ ᱱᱟᱭᱚ ᱜᱚ᱾ ᱰᱟᱺᱜᱩᱣᱟᱹ ᱠᱩᱲᱤ ᱡᱚᱛᱚᱧ ᱪᱷᱟᱹᱲᱩᱭ ᱞᱮᱫ ᱠᱚ᱾ ᱱᱟᱭᱚ ᱜᱚ, ᱰᱟᱺᱜᱩᱣᱟᱹ ᱠᱩᱲᱤ ᱡᱚᱛᱚᱧ ᱪᱷᱟᱹᱲᱩᱭ ᱞᱮᱫ ᱠᱚ᱾ ᱟᱫᱚ ᱯᱚᱨᱟᱭᱱᱤᱢᱤ ᱨᱚᱲ ᱞᱟᱸᱫᱟᱭᱟ, ᱧᱮᱞᱚᱜ ᱵᱩᱥᱟᱹᱲ ᱵᱟᱞᱮᱠᱟ᱾ ᱡᱟᱦᱟᱸ ᱫᱚ ᱯᱚᱨᱟᱭᱱᱤᱢᱤ ᱨᱚᱲ ᱞᱟᱸᱫᱟᱭᱟ, ᱧᱮᱞᱚᱜ ᱵᱩᱥᱟᱹᱲ ᱵᱟᱞᱮᱠᱟ᱾ ᱯᱳᱞᱴᱨᱤ᱾ ᱢᱟᱥᱮ ᱯᱩᱛᱩᱞ ᱢᱟ ᱟᱹᱜᱩᱭ ᱛᱟᱢ, ᱫᱩᱞ ᱛᱚᱨᱟᱭ ᱢᱮ᱾ ᱡᱚᱛᱚ ᱦᱚᱲ ᱫᱩᱞ ᱛᱚᱨᱟ ᱵᱚᱱ ᱢᱮ᱾ ᱢᱮᱱᱟᱭᱟ, ᱥᱟᱢᱱᱟ ᱨᱮᱜᱮ ᱢᱮᱱᱟᱭᱟ ᱩᱱᱤ ᱫᱚ᱾ ᱱᱚᱰᱮ ᱜᱮ ᱢᱟ᱾ ᱦᱩᱭᱱᱟ, ᱦᱩᱭᱱᱟ, ᱦᱩᱭᱱᱟ᱾ ᱵᱟᱯᱨᱮ᱾ ᱛᱚᱵᱮ ᱟᱞᱵᱚᱢ ᱠᱚᱢᱟ ᱱᱟᱦᱟᱜ ᱵᱚᱱ ᱥᱩᱴᱤᱝ ᱵᱟᱲᱟ ᱦᱩᱭ ᱠᱮᱫ ᱜᱮᱭᱟ, ᱟᱨ ᱡᱚᱛᱚ ᱦᱚᱲᱟᱜ ᱠᱩᱠᱞᱤ ᱛᱟᱦᱮᱸ ᱠᱚᱜᱼᱟ ᱱᱟᱦᱟᱜ, ᱚᱠᱟ ᱪᱮᱱᱮᱞ ᱨᱮ ᱱᱚᱣᱟ ᱫᱚ ᱟᱲᱟᱜᱚᱜ ᱠᱟᱱᱟ? ᱛᱚ ᱱᱚᱣᱟ ᱫᱚ ᱱᱟᱦᱟᱜ ᱟᱵᱚᱣᱟᱜ ᱪᱮᱱᱮᱞ ᱨᱮᱫᱚ ᱵᱟᱭ ᱟᱲᱟᱜᱚᱜ ᱠᱟᱱᱟ, ᱟᱨ ᱢᱤᱫᱴᱟᱜ ᱪᱮᱱᱮᱞ ᱨᱮ ᱟᱲᱟᱜᱚᱜ ᱠᱟᱱᱟ, ᱡᱟᱦᱟᱸ ᱠᱤ ᱪᱮᱱᱮᱞ ᱨᱮᱱᱟᱜ ᱧᱩᱛᱩᱢ ᱫᱚ ᱱᱟᱦᱟᱜ ᱦᱩᱭᱩᱜ ᱠᱟᱱᱟ ᱵᱷᱚᱸᱡᱽ ᱥᱟᱠᱣᱟ ᱚᱯᱷᱤᱥᱤᱭᱟᱞ ᱤᱭᱩᱴᱩᱵᱽ ᱪᱮᱱᱮᱞ᱾ ᱥᱟᱵᱥᱠᱨᱟᱭᱤᱵ ᱫᱚᱦᱚ ᱠᱟᱜ ᱢᱟ ᱛᱚᱵᱮ, ᱮᱱᱠᱷᱟᱱ ᱱᱳᱴᱤᱯᱷᱤᱠᱮᱥᱚᱱ ᱦᱮᱡ ᱥᱟᱶᱛᱮ ᱧᱮᱞ ᱫᱟᱲᱮᱭᱟᱜᱼᱟ ᱵᱚᱱ, ᱛᱤᱥ ᱟᱲᱟᱜᱚᱜ ᱠᱟᱱᱟ ᱚᱱᱟ ᱦᱚᱸᱵᱚᱱ ᱵᱟᱰᱟᱭ ᱫᱟᱲᱮᱭᱟᱜᱼᱟ᱾ ᱟᱨ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱵᱷᱤᱰᱤᱭᱳ ᱱᱟᱦᱟᱜ ᱪᱮᱫ ᱞᱮᱠᱟ ᱵᱩᱡᱷᱟᱹᱜ ᱠᱟᱱᱟ ᱠᱚᱢᱮᱱᱴ ᱢᱟᱫᱽᱫᱷᱚᱢ ᱛᱮ ᱱᱤᱦᱟᱹᱛ ᱵᱚᱱ ᱡᱟᱱᱟᱣᱟ᱾